ᱵᱟᱞᱟᱭᱟ ᱡᱚᱦᱟᱨ ᱫᱚ ᱟᱲᱯᱟ ᱡᱚᱦᱟᱨ ᱠᱚ ᱢᱮᱛᱟᱜᱼᱟ᱾ ᱨᱟᱯ ᱨᱟᱯᱟ ᱠᱟᱛᱮ ᱠᱚ ᱡᱚᱦᱟᱨᱟ ᱛᱚ᱾ ᱦᱮᱸ᱾ ᱟᱨ ᱵᱟᱞᱟ ᱮᱨᱟ ᱥᱟᱶ ᱪᱮᱫ ᱞᱮᱠᱟᱢ ᱡᱚᱦᱟᱨᱟ? ᱟᱹᱨᱥᱤ ᱠᱟᱛᱮ᱾ ᱟᱫᱚ ᱚᱱᱟ ᱫᱚ ᱟᱹᱨᱥᱤ ᱡᱚᱦᱟᱨ ᱠᱚ ᱢᱮᱛᱟᱜᱼᱟ᱾ ᱧᱤᱫᱟᱹ ᱩᱯᱟᱹᱥ ᱢᱮ, ᱥᱮᱛᱟᱜ ᱟᱹᱭᱩᱵ ᱛᱤᱨᱟᱹᱥ ᱢᱮ, ᱵᱚᱸᱜᱟ ᱵᱩᱨᱩ ᱥᱟᱢᱟᱝ ᱨᱮᱫᱚ ᱯᱩᱡᱟᱹᱭ ᱯᱩᱨᱩᱪᱩᱱ, ᱯᱩᱡᱟᱹᱭ ᱯᱩᱨᱩᱪᱩᱱ᱾ ᱥᱤᱧ ᱧᱤᱫᱟᱹ ᱩᱯᱟᱹᱥ ᱢᱮ, ᱥᱮᱛᱟᱜ ᱟᱹᱭᱩᱵ ᱛᱤᱨᱟᱹᱥ ᱢᱮ, ᱵᱚᱸᱜᱟ ᱵᱩᱨᱩ ᱥᱟᱢᱟᱝ ᱨᱮᱫᱚ ᱯᱩᱡᱟᱹᱭ ᱯᱩᱨᱩᱪᱩᱱ᱾ ᱛᱤᱱ ᱦᱟᱹᱵᱤᱡ ᱵᱷᱟᱥᱟ ᱵᱟᱞᱮ ᱪᱮᱫ ᱛᱟᱭᱟ, ᱛᱤᱱ ᱦᱟᱹᱵᱤᱡ ᱵᱷᱟᱥᱟ ᱵᱟᱞᱮ ᱵᱩᱡᱽ ᱛᱟᱭᱟ, ᱩᱱ ᱦᱟᱹᱵᱤᱡ ᱫᱚ ᱱᱩᱭ ᱜᱮᱞᱮ ᱵᱟᱞᱮ ᱫᱚ ᱪᱤᱣᱴᱤ ᱟᱞᱚ, ᱯᱤᱯᱤᱲᱤ ᱟᱞᱚ, ᱵᱤᱧ ᱟᱞᱚ, ᱠᱤᱫᱤᱧ ᱟᱞᱚ, ᱠᱩᱞ ᱟᱞᱚ, ᱛᱟᱹᱨᱩᱵ ᱟᱞᱚ, ᱟᱦᱟ ᱟᱞᱚ, ᱰᱟᱴᱟ ᱟᱞᱚ, ᱡᱷᱤᱱᱴᱤ ᱟᱞᱚ, ᱯᱟᱹᱛᱷᱨᱤ ᱟᱞᱚ, ᱪᱮᱫ ᱦᱚᱸ ᱡᱮᱢᱚᱱ ᱵᱟᱝ ᱞᱟᱜᱟᱣᱟᱭ᱾ ᱟᱫᱚ ᱛᱤᱱᱟᱹᱜ ᱵᱟᱠᱷᱮᱬ ᱛᱟᱞᱟ ᱠᱮᱫᱟ, ᱚᱱᱟ ᱯᱷᱩᱲᱩᱜ ᱥᱩᱱᱩᱢ ᱨᱮ ᱚᱱᱟ ᱠᱚ ᱫᱟᱲᱮ ᱫᱚ ᱥᱟᱢᱵᱟᱣ ᱮᱱᱟ, ᱟᱨ ᱚᱱᱟ ᱫᱟᱲᱮ ᱫᱚ ᱩᱱᱤ ᱜᱤᱫᱽᱨᱟᱹ ᱠᱚ ᱚᱡᱚᱜ ᱟᱭ ᱠᱷᱟᱱ ᱩᱱᱤ ᱜᱤᱫᱽᱨᱟᱹ ᱨᱮ ᱯᱟᱲᱟᱣ ᱮᱱᱟ᱾ ᱠᱩᱴᱟᱹᱢ ᱢᱟᱱᱮ ᱦᱟᱯᱲᱟᱢ ᱠᱚ, ᱟᱨ ᱢᱟᱜ ᱢᱟᱱᱮ ᱵᱚᱸᱜᱟ ᱵᱩᱨᱩ᱾ ᱵᱚᱸᱜᱟ ᱵᱩᱨᱩ ᱛᱷᱟᱱ ᱨᱮᱜᱮ ᱛᱚᱵᱚ ᱢᱟᱜ ᱮᱫᱟ᱾ ᱟᱫᱚ ᱩᱱᱠᱩ ᱡᱮ ᱢᱮᱨᱚᱢ ᱠᱚ ᱢᱟᱜᱚᱜ ᱠᱟᱱᱟ, ᱚᱸᱰᱮ ᱜᱮ ᱚᱱᱟ ᱪᱷᱩᱛ ᱫᱚ ᱨᱚᱯᱷᱟ ᱨᱩᱣᱟᱹᱲᱟ᱾ ᱛᱮᱦᱮᱧ ᱱᱚᱰᱮ ᱰᱟᱹᱢᱵᱟᱹᱨᱤᱭᱟᱹ ᱡᱟᱦᱮᱨ ᱛᱷᱟᱱ ᱢᱟᱱᱰᱤᱨ ᱨᱮ ᱡᱟᱨᱣᱟ ᱟᱠᱟᱱ ᱢᱟᱹᱡᱷᱤ ᱠᱚ, ᱯᱟᱨᱟᱱᱤᱠ ᱠᱚ, ᱵᱷᱚᱫᱽᱫᱚ ᱠᱚ, ᱱᱟᱭᱠᱮ ᱠᱚ, ᱞᱟᱥᱮᱨ ᱥᱟᱞ ᱠᱚ, ᱟᱨ ᱱᱚᱣᱟ ᱢᱟᱱᱰᱚᱞᱤ ᱨᱮ ᱡᱟᱨᱣᱟ ᱟᱠᱟᱱ ᱵᱩᱫᱽᱫᱷᱤᱡᱤᱵᱤ ᱠᱚ, ᱫᱷᱚᱨᱚᱢ ᱜᱩᱨᱩ, ᱠᱟᱨᱟᱢ ᱜᱩᱨᱩ, ᱪᱷᱟᱹᱴᱭᱟᱹᱨ ᱜᱩᱨᱩ, ᱜᱚ ᱠᱚ, ᱵᱟᱵᱟ ᱠᱚ, ᱵᱚᱭᱦᱟ ᱠᱚ, ᱢᱤᱥᱨᱟ ᱠᱚ, ᱟᱨ ᱱᱚᱣᱟ ᱩᱥᱩᱞ ᱯᱤᱸᱰᱟᱹ ᱨᱮ ᱫᱩᱲᱩᱵ ᱟᱠᱟᱱ ᱡᱚᱛᱚ ᱜᱚᱢᱠᱮ ᱠᱚ, ᱤᱧ ᱥᱮᱫ ᱠᱷᱚᱱ ᱜᱩᱱ ᱢᱟᱱ ᱢᱟᱱᱚᱛ ᱡᱚᱦᱟᱨᱤᱧ ᱪᱟᱞ ᱟᱵᱚ ᱠᱟᱱᱟ᱾ ᱟᱫᱚ ᱱᱚᱜᱼᱚᱭ ᱛᱮᱦᱮᱧ ᱱᱚᱣᱟ ᱢᱟᱱᱰᱚᱞᱤ ᱨᱮ, ᱰᱟᱹᱢᱵᱟᱹᱨᱤᱭᱟᱹ ᱡᱟᱦᱮᱨ ᱛᱷᱟᱱ ᱢᱟᱱᱰᱚᱞᱤ ᱨᱮ ᱫᱩᱲᱩᱵ ᱠᱟᱛᱮ ᱟᱠᱷᱲᱟ ᱵᱚ ᱛᱮᱭᱟᱨ ᱟᱠᱟᱫ ᱫᱷᱚᱨᱚᱢ ᱠᱟᱛᱷᱟ ᱟᱞᱳᱪᱚᱱᱟ ᱞᱟᱹᱜᱤᱫ ᱟᱨ ᱟᱵᱚ ᱢᱟᱱᱣᱟ ᱵᱟᱧᱪᱟᱜ ᱞᱟᱹᱜᱤᱫ, ᱟᱵᱚ ᱞᱟᱹᱜᱤᱫ ᱥᱚᱝᱵᱤᱫᱷᱟᱱ ᱵᱮᱱᱟᱣ ᱟᱠᱟᱱ, ᱱᱚᱣᱟ ᱠᱚᱦᱚᱸ ᱞᱟᱹᱭ ᱟᱸᱡᱚᱢ ᱟᱵᱚᱱ ᱞᱟᱹᱜᱤᱫ ᱛᱮᱦᱮᱧ ᱱᱚᱰᱮ ᱟᱠᱷᱲᱟ ᱰᱟᱹᱢᱵᱟᱹᱨᱤᱭᱟᱹ ᱢᱟᱹᱡᱷᱤ ᱟᱨ ᱥᱚᱢᱟᱡᱽ ᱥᱩᱥᱟᱹᱨᱤᱭᱟᱹ ᱠᱚᱲᱟ ᱠᱚ ᱛᱮᱦᱮᱧ ᱱᱚᱰᱮ ᱠᱚ ᱡᱟᱨᱣᱟ ᱦᱚᱪᱚ ᱠᱮᱫ ᱵᱚᱱ, ᱫᱤᱱ ᱴᱷᱤᱠᱟᱹᱱ ᱠᱚ ᱫᱚᱦᱚ ᱠᱮᱫ, ᱱᱚᱣᱟ ᱫᱚ ᱤᱧ ᱥᱮᱱ ᱠᱷᱚᱱ ᱟᱹᱰᱤ ᱜᱩᱱᱢᱟᱱ ᱥᱟᱨᱦᱟᱣᱤᱧ ᱪᱟᱞ ᱟᱠᱚ ᱠᱟᱱᱟ᱾ ᱟᱫᱚ ᱱᱚᱜᱼᱚᱭ ᱛᱮᱦᱮᱧ ᱟᱵᱚ ᱢᱟᱱᱣᱟ ᱱᱩᱱ ᱢᱟᱨᱟᱝ ᱢᱟᱹᱰᱤ ᱨᱮᱵᱚ ᱯᱟᱨᱪᱟᱣ ᱟᱠᱟᱱ, ᱱᱚᱣᱟ ᱫᱚ ᱥᱤᱥᱤᱨᱡᱟᱹᱣᱤᱡ ᱴᱷᱟᱹᱠᱩᱨ ᱡᱤᱵᱽ ᱢᱟᱨᱟᱝ ᱵᱩᱨᱩ, ᱥᱤᱧ ᱪᱟᱸᱫᱚ, ᱧᱤᱫᱟᱹ ᱪᱟᱸᱫᱚ, ᱢᱚᱬᱮ ᱠᱚ ᱛᱩᱨᱩᱭ ᱠᱚ ᱜᱚᱲᱚ ᱛᱮ ᱟᱵᱚ ᱛᱮᱦᱮᱧ ᱢᱟᱱᱣᱟ ᱵᱚ ᱯᱟᱨᱪᱟᱣ ᱟᱠᱟᱱᱟ᱾ ᱛᱚᱵᱮ ᱛᱮᱦᱮᱧ ᱧᱮᱞᱚᱜ ᱠᱟᱱ ᱚᱠᱟ ᱞᱟᱭᱼᱞᱟᱠᱪᱟᱨ ᱩᱱᱠᱩ ᱠᱚ ᱪᱟᱞᱟᱫ ᱵᱚᱱ ᱛᱟᱦᱮᱱ, ᱚᱱᱟ ᱞᱟᱭᱼᱞᱟᱠᱪᱟᱨ ᱛᱮᱦᱮᱧ ᱥᱩᱠ ᱥᱩᱵᱤᱫᱷᱟ ᱛᱮ ᱵᱟᱝ ᱧᱮᱞ ᱴᱷᱤᱠᱚᱜ ᱠᱟᱱᱟ᱾ ᱟᱫᱚ ᱚᱱᱟ ᱤᱭᱟᱹᱛᱮ ᱡᱮᱞᱮᱠᱟ ᱟᱹᱜᱤᱞ ᱦᱟᱯᱲᱟᱢ ᱠᱚ ᱪᱤᱛᱨᱤ ᱜᱷᱩᱴᱩ ᱴᱟᱺᱰᱤ ᱨᱮ ᱨᱟᱹᱭᱨᱤᱛ ᱠᱚ ᱛᱮᱭᱟᱨᱟᱫ ᱵᱚᱱ ᱛᱟᱦᱮᱱ, ᱚᱱᱟ ᱨᱟᱹᱭᱨᱤᱛ ᱛᱟᱞᱟᱨᱮ ᱛᱟᱲᱟᱢ ᱤᱫᱤ, ᱛᱟᱲᱟᱢ ᱤᱫᱤ ᱛᱮ ᱠᱤᱪᱷᱩ ᱥᱟᱺᱜᱤᱧ ᱦᱮᱡ ᱛᱟᱭᱚᱢ ᱫᱚ ᱦᱟᱱᱛᱮ ᱱᱟᱛᱮ ᱵᱚ ᱛᱟᱹᱯᱩᱭᱮᱱᱟ᱾ ᱪᱟᱢᱯᱟ ᱜᱟᱲ ᱨᱮ, ᱥᱟᱥᱟᱝ ᱵᱮᱰᱟ ᱨᱮ 12 ᱴᱤ ᱯᱟᱹᱨᱤᱥ ᱯᱩᱨᱟᱹᱣᱮᱱᱟ᱾ ᱪᱟᱢᱯᱟ ᱜᱟᱲ ᱨᱮ ᱜᱟᱶᱛᱟᱞᱤ ᱪᱟᱞᱟᱣ ᱵᱟᱱᱟᱣ ᱞᱟᱹᱜᱤᱫ, ᱨᱟᱡᱽᱠᱟᱡᱽ ᱪᱟᱞᱟᱣ ᱵᱟᱱᱟᱣ ᱞᱟᱹᱜᱤᱫ ᱚᱸᱰᱮ ᱫᱚ ᱠᱟᱹᱢᱤ ᱠᱚ ᱦᱟᱹᱴᱤᱧᱟᱱᱟ᱾ ᱟᱨ ᱚᱸᱰᱮ ᱜᱮ ᱟᱵᱚᱣᱟᱜ ᱨᱟᱹᱭᱨᱤᱛ ᱠᱚ ᱛᱮᱭᱟᱨᱟᱫ ᱵᱚᱱᱟ᱾ ᱵᱟᱝᱢᱟ ᱢᱟᱹᱡᱷᱤ, ᱯᱟᱨᱟᱱᱤᱠ, ᱡᱚᱜᱽ ᱯᱟᱨᱟᱱᱤᱠ, ᱵᱷᱚᱫᱽᱫᱚ, ᱞᱟᱥᱮᱨ ᱥᱟᱞ, ᱟᱨ ᱡᱮᱞᱮᱠᱟ ᱱᱟᱭᱠᱮ, ᱱᱟᱭᱠᱮ ᱫᱚ ᱠᱟᱛᱷᱟ ᱨᱮ ᱜᱚᱴᱟᱭᱮᱱᱟ, ᱵᱟᱝ ᱵᱟᱝ ᱱᱟᱭᱠᱮ ᱫᱚ ᱵᱚᱸᱜᱟ ᱥᱟᱞᱟᱜ ᱡᱚᱱᱚᱲᱟᱭ ᱛᱟᱦᱮᱱᱟ᱾ ᱚᱱᱟ ᱤᱭᱟᱹᱛᱮ ᱱᱩᱠᱩ ᱥᱚᱢᱟᱡᱽ ᱱᱟᱠᱷᱟ ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱚ ᱢᱟᱱᱣᱟ ᱠᱚ ᱵᱟᱪᱷᱟᱣ ᱠᱚᱣᱟ᱾ ᱟᱨ ᱱᱟᱭᱠᱮ ᱵᱚᱸᱜᱟ ᱥᱟᱞᱟᱜ ᱡᱚᱱᱚᱲᱟ ᱡᱟᱦᱟᱸᱭ ᱢᱮᱱᱟᱭᱟ, ᱭᱟ ᱠᱚ ᱫᱚᱦᱚ ᱤᱫᱤ ᱠᱟᱱᱟ, ᱩᱱᱤ ᱫᱚ ᱵᱚᱸᱜᱟ ᱠᱚ ᱵᱟᱪᱷᱟᱣᱮᱭᱟ᱾ ᱟᱫᱚ ᱚᱱᱠᱟ ᱞᱮᱠᱟᱛᱮ ᱚᱱᱟ ᱨᱟᱹᱭᱨᱤᱛ ᱠᱚ ᱛᱮᱭᱟᱨ ᱠᱮᱫᱟ᱾ ᱟᱨ ᱨᱟᱹᱭᱨᱤᱛ ᱛᱮᱭᱟᱨ ᱠᱟᱛᱮ ᱚᱱᱠᱟ ᱞᱮᱠᱟᱛᱮ ᱠᱚ ᱪᱟᱞᱟᱣ ᱵᱟᱱᱟᱣ ᱟᱹᱜᱩᱭᱮᱫᱟ᱾ ᱛᱚᱵᱮ ᱛᱤᱦᱤᱧ ᱫᱚ ᱮᱱ ᱦᱤᱞᱳᱜ ᱫᱚᱠᱚ ᱱᱟᱭᱠᱮ ᱚᱱᱟ ᱜᱮᱠᱚ ᱠᱟᱛᱷᱟ ᱠᱮᱫᱟ ᱡᱮ ᱡᱟᱦᱟᱸᱭ ᱜᱮᱞᱮ ᱵᱟᱞᱮ ᱠᱚ ᱦᱩᱭᱩᱜᱼᱟ, ᱩᱱᱠᱩ ᱜᱮᱞᱮ ᱵᱟᱞᱮ ᱫᱚ ᱱᱟᱭᱠᱮ ᱠᱚ ᱵᱟᱰᱟᱭ ᱦᱚᱪᱚᱭᱮᱭᱟ ᱟᱨ ᱱᱟᱭᱠᱮ ᱫᱚ ᱵᱚᱸᱜᱟ ᱵᱩᱨᱩ ᱥᱟᱞᱟᱜ ᱩᱱᱠᱩ ᱫᱚᱭ ᱞᱮᱠᱷᱟ ᱛᱟᱞᱟ ᱦᱚᱪᱚ ᱠᱚᱣᱟ᱾ ᱪᱮᱫ ᱞᱮᱠᱟᱭ ᱞᱮᱠᱷᱟ ᱛᱟᱞᱟ ᱦᱚᱪᱚ ᱠᱚᱣᱟ? ᱟᱫᱚ ᱡᱚᱱᱢᱚ ᱦᱤᱞᱳᱜ ᱯᱷᱩᱲᱩᱜ ᱥᱩᱱᱩᱢ ᱠᱚ ᱤᱫᱤᱭᱟᱭᱟ ᱟᱨ ᱯᱷᱩᱲᱩᱜ ᱥᱩᱱᱩᱢ ᱤᱫᱤ ᱠᱟᱛᱮ ᱚᱱᱟ ᱯᱷᱩᱲᱩᱜ ᱥᱩᱱᱩᱢ ᱫᱚ ᱢᱟᱹᱡᱷᱤ ᱛᱷᱟᱱ ᱨᱮ ᱵᱚᱸᱜᱟᱭᱟ᱾ ᱟᱨ ᱢᱟᱹᱡᱷᱤ ᱛᱷᱟᱱ ᱨᱮ ᱵᱚᱸᱜᱟ ᱠᱟᱛᱮ ᱩᱱᱠᱩ ᱢᱟᱹᱡᱷᱤ ᱛᱷᱟᱱ ᱵᱚᱸᱜᱟ ᱵᱩᱨᱩᱭ ᱞᱟᱹᱭ ᱟᱠᱚᱣᱟ ᱡᱮ ᱵᱟᱝᱢᱟ ᱯᱷᱟᱞᱱᱟ ᱚᱲᱟᱜ ᱠᱷᱚᱱ, ᱯᱷᱟᱞᱱᱟ ᱚᱲᱟᱜ ᱨᱮ ᱜᱮᱞᱮ ᱵᱟᱞᱮ ᱦᱩᱭᱱᱟ, ᱟᱨ ᱚᱱᱟ ᱧᱩᱛᱩᱢ ᱛᱮ ᱛᱩᱲᱤ ᱥᱩᱱᱩᱢ ᱤᱧ ᱮᱢ ᱟᱯᱮ ᱠᱟᱱ, ᱪᱟᱞ ᱟᱯᱮ ᱠᱟᱱ, ᱱᱚᱣᱟ ᱜᱮ ᱚᱡᱚᱜ ᱟᱯᱮ, ᱛᱮᱞᱟᱭᱟᱯᱮ᱾ ᱟᱨ ᱛᱤᱱ ᱦᱟᱹᱵᱤᱡ ᱜᱮᱞᱮ ᱵᱟᱞᱮ ᱵᱷᱟᱥᱟ ᱵᱟᱞᱮ ᱪᱮᱫ ᱛᱟᱭᱟ, ᱟᱲᱟᱝ ᱵᱟᱞᱮ ᱵᱟᱰᱟᱭ ᱛᱟᱭᱟ, ᱩᱱ ᱦᱟᱹᱵᱤᱡ ᱫᱚ ᱢᱟᱨᱟᱝ ᱴᱷᱟᱹᱠᱩᱨ ᱴᱷᱮᱱ ᱠᱷᱚᱱ ᱡᱤᱢᱟᱹ ᱠᱟᱭ ᱢᱮ᱾ ᱱᱚᱝᱠᱟ ᱢᱮᱱ ᱠᱟᱛᱮ ᱱᱟᱭᱠᱮ ᱦᱟᱲᱟᱢ ᱫᱚ ᱯᱷᱩᱲᱩᱜ ᱥᱩᱱᱩᱢᱮ ᱵᱚᱸᱜᱟ ᱠᱮᱫᱟ᱾ ᱟᱨ ᱚᱱᱟ ᱯᱷᱩᱲᱩᱜ ᱥᱩᱱᱩᱢ ᱵᱚᱸᱜᱟ ᱠᱟᱛᱮ ᱩᱱᱤ ᱫᱚ ᱛᱤᱨᱮ ᱛᱷᱚᱲᱟᱭ ᱜᱟᱥᱟᱣ ᱠᱮᱫᱟ ᱟᱨ ᱚᱱᱠᱟ ᱠᱟᱛᱮ ᱚᱱᱟ ᱯᱷᱩᱲᱩᱜ ᱥᱩᱱᱩᱢ ᱫᱚᱭ ᱠᱳᱞ ᱨᱩᱣᱟᱹᱲ ᱠᱮᱫᱟ᱾ ᱡᱟᱦᱟᱸᱭ ᱜᱤᱫᱽᱨᱟᱹ ᱧᱩᱛᱩᱢ ᱛᱮᱠᱚ ᱟᱹᱜᱩ ᱞᱮᱫᱟ, ᱩᱱᱤ ᱜᱤᱫᱽᱨᱟᱹ ᱚᱱᱟ ᱥᱩᱱᱩᱢ ᱫᱚᱠᱚ ᱚᱡᱚᱜ ᱟᱭᱟ᱾ ᱚᱱᱟ ᱥᱩᱱᱩᱢ ᱡᱩᱫᱤ ᱚᱡᱚᱜ ᱟᱭ ᱠᱷᱟᱱ, ᱪᱮᱫ ᱠᱚ ᱱᱟᱭᱠᱮ ᱦᱟᱲᱟᱢᱮ ᱵᱟᱠᱷᱮᱬ ᱠᱮᱫᱟ, ᱚᱱᱟ ᱠᱚ ᱡᱚᱛᱚ ᱞᱟᱜᱟᱣ ᱟᱭᱟ᱾ ᱪᱮᱫ ᱠᱚᱭ ᱵᱟᱠᱷᱮᱬ ᱠᱮᱫᱟ? ᱛᱤᱱ ᱦᱟᱹᱵᱤᱡ ᱵᱷᱟᱥᱟ ᱵᱟᱞᱮ ᱪᱮᱫ ᱛᱟᱭᱟ, ᱛᱤᱱ ᱦᱟᱹᱵᱤᱡ ᱵᱷᱟᱥᱟ ᱵᱟᱞᱮ ᱵᱩᱡᱽ ᱛᱟᱭᱟ, ᱩᱱ ᱦᱟᱹᱵᱤᱡ ᱫᱚ ᱱᱩᱭ ᱜᱮᱞᱮ ᱵᱟᱞᱮ ᱫᱚ ᱪᱤᱣᱴᱤ ᱟᱞᱚ, ᱯᱤᱯᱤᱲᱤ ᱟᱞᱚ, ᱵᱤᱧ ᱟᱞᱚ, ᱠᱤᱫᱤᱧ ᱟᱞᱚ, ᱠᱩᱞ ᱟᱞᱚ, ᱛᱟᱹᱨᱩᱵ ᱟᱞᱚ, ᱟᱦᱟ ᱟᱞᱚ, ᱰᱟᱴᱟ ᱟᱞᱚ, ᱡᱷᱤᱱᱴᱤ ᱟᱞᱚ, ᱯᱟᱹᱛᱷᱨᱤ ᱟᱞᱚ, ᱪᱮᱫ ᱦᱚᱸ ᱡᱮᱢᱚᱱ ᱵᱟᱝ ᱞᱟᱜᱟᱣᱟᱭ᱾ ᱟᱫᱚ ᱛᱤᱱᱟᱹᱜ ᱵᱟᱠᱷᱮᱬ ᱛᱟᱞᱟ ᱠᱮᱫᱟ, ᱚᱱᱟ ᱯᱷᱩᱲᱩᱜ ᱥᱩᱱᱩᱢ ᱨᱮ ᱚᱱᱟ ᱠᱚ ᱫᱟᱲᱮ ᱫᱚ ᱥᱟᱢᱵᱟᱣ ᱮᱱᱟ, ᱟᱨ ᱚᱱᱟ ᱫᱟᱲᱮ ᱫᱚ ᱩᱱᱤ ᱜᱤᱫᱽᱨᱟᱹ ᱠᱚ ᱚᱡᱚᱜ ᱟᱭ ᱠᱷᱟᱱ ᱩᱱᱤ ᱜᱤᱫᱽᱨᱟᱹ ᱨᱮ ᱯᱟᱲᱟᱣ ᱮᱱᱟ᱾ ᱚᱱᱟ ᱤᱭᱟᱹᱛᱮ ᱯᱷᱩᱲᱩᱜ ᱥᱩᱱᱩᱢ ᱵᱚᱸᱜᱟ ᱨᱮᱱᱟᱜ ᱫᱟᱲᱮ ᱫᱚ ᱚᱱᱟ ᱠᱟᱱᱟ᱾ ᱛᱤᱱ ᱦᱟᱹᱵᱤᱡ ᱵᱟᱠᱚ ᱪᱷᱟᱹᱴᱭᱟᱹᱨᱮᱭᱟ, ᱩᱱ ᱦᱟᱹᱵᱤᱡ ᱩᱱᱤ ᱜᱤᱫᱽᱨᱟᱹ ᱫᱚ ᱠᱩᱞ ᱦᱚᱸ ᱵᱟᱠᱚ ᱡᱚᱢᱮᱭᱟ, ᱵᱤᱧ ᱠᱤᱫᱤᱧ, ᱡᱷᱤᱱᱴᱤ ᱯᱟᱹᱛᱷᱨᱤ, ᱟᱦᱟ ᱰᱟᱴᱟ ᱪᱮᱫ ᱦᱚᱸ ᱵᱟᱝ ᱞᱟᱜᱟᱣᱟᱭᱟ᱾ ᱟᱫᱚ ᱪᱷᱟᱹᱴᱭᱟᱹᱨ ᱨᱮᱱᱟᱜ ᱥᱚᱢᱚᱭ ᱥᱤᱢᱟᱹ ᱡᱮᱞᱮᱠᱟ 5 ᱵᱚᱪᱷᱚᱨ ᱠᱷᱚᱱ 6 ᱵᱚᱪᱷᱚᱨ, ᱭᱟᱱᱤ 5 ᱠᱷᱚᱱ 6 ᱵᱚᱪᱷᱚᱨ ᱵᱷᱤᱛᱨᱤ ᱨᱮᱜᱮ ᱪᱷᱟᱹᱴᱭᱟᱹᱨ ᱨᱮᱱᱟᱜ ᱯᱨᱟᱣᱫᱷᱟᱱ ᱠᱚ ᱛᱮᱭᱟᱨ ᱠᱮᱫᱟ᱾ ᱤᱱᱟᱹ ᱵᱷᱤᱛᱨᱤ ᱨᱮᱫᱚ ᱩᱱᱤ ᱜᱤᱫᱽᱨᱟᱹ ᱫᱚ ᱱᱤᱨᱟᱹᱞᱟᱭ ᱛᱟᱦᱮᱱᱟ, ᱥᱟᱯᱷᱟ ᱥᱩᱛᱨᱟᱹᱭ ᱛᱟᱦᱮᱱᱟ᱾ ᱟᱨ ᱡᱩᱣᱟᱹᱱ ᱞᱮᱱᱠᱷᱟᱱ ᱥᱤᱢᱟᱹ ᱦᱚᱸᱭ ᱞᱟᱹᱝᱜᱤ ᱯᱟᱨᱚᱢ ᱫᱟᱲᱮᱭᱟᱜᱼᱟ, ᱟᱡ ᱦᱚᱸᱭ ᱢᱟᱹᱭᱞᱟᱹ ᱫᱟᱲᱮᱭᱟᱜᱼᱟ᱾ ᱚᱱᱟ ᱤᱭᱟᱹᱛᱮ ᱢᱟᱨᱟᱝ ᱵᱩᱨᱩ, ᱢᱟᱨᱟᱝ ᱴᱷᱟᱹᱠᱩᱨ, ᱥᱤᱧ ᱪᱟᱸᱫᱚ, ᱧᱤᱫᱟᱹ ᱪᱟᱸᱫᱚ, ᱢᱚᱬᱮ ᱠᱚ ᱛᱩᱨᱩᱭ ᱠᱚ, ᱱᱩᱠᱩ ᱡᱚᱛᱚ ᱠᱚ ᱵᱤᱪᱟᱹᱨ ᱛᱟᱞᱟ ᱠᱮᱫᱟ ᱟᱨ ᱵᱩᱡᱽ ᱵᱤᱪᱟᱹᱨ ᱠᱟᱛᱮ ᱱᱚᱣᱟ ᱠᱟᱛᱷᱟ ᱠᱚ ᱛᱚᱞ ᱫᱚᱦᱚ ᱠᱮᱫᱟ᱾ ᱵᱩᱡᱽ ᱵᱤᱪᱟᱹᱨ ᱠᱟᱛᱮ ᱱᱚᱣᱟ ᱠᱟᱛᱷᱟ ᱠᱚ ᱛᱚᱞ ᱫᱚᱦᱚ ᱠᱮᱫᱟ ᱟᱨ ᱱᱚᱝᱠᱟ ᱠᱟᱛᱮ ᱢᱟᱱᱣᱟ ᱪᱟᱞᱟᱣ ᱵᱟᱱᱟᱣ ᱞᱟᱹᱜᱤᱫ ᱠᱚ ᱡᱤᱢᱟᱹᱣᱟᱫ ᱠᱚᱣᱟ᱾ ᱟᱫᱚ ᱛᱤᱦᱤᱧ ᱱᱟᱭᱠᱮ ᱠᱚ ᱚᱱᱟ ᱠᱟᱹᱢᱤ ᱠᱟᱱ ᱛᱟᱠᱚᱣᱟ᱾ ᱟᱨ ᱡᱟᱦᱟᱸ ᱫᱚ ᱮᱱᱦᱤᱞᱳᱜ ᱵᱟᱠᱷᱮᱬ ᱠᱮᱫ ᱛᱩᱲᱤ ᱥᱩᱱᱩᱢ ᱵᱚᱸᱜᱟᱭ ᱦᱤᱞᱳᱜ, ᱡᱮ ᱛᱤᱱ ᱦᱟᱹᱵᱤᱡ ᱵᱷᱟᱥᱟ ᱵᱟᱞᱮ ᱪᱮᱫ ᱛᱟᱭᱟ, ᱩᱱ ᱦᱟᱹᱵᱤᱡ ᱫᱚ ᱢᱟᱨᱟᱝ ᱴᱷᱟᱹᱠᱩᱨ ᱴᱷᱮᱱ ᱡᱤᱢᱟᱹ ᱠᱟᱭ ᱢᱮ᱾ ᱟᱫᱚ ᱚᱱᱮ 6 ᱵᱚᱪᱷᱚᱨ ᱦᱩᱭᱮᱱ ᱛᱟᱭᱟ, ᱟᱫᱚ ᱪᱟᱪᱩ ᱪᱷᱩᱛ ᱠᱚ ᱢᱩᱠᱩᱛ ᱛᱟᱭ ᱞᱟᱹᱜᱤᱫ ᱩᱱᱤ ᱫᱚ ᱪᱷᱟᱹᱴᱭᱟᱹᱨ ᱨᱮᱱᱟᱜ ᱯᱨᱳᱜᱨᱟᱢ ᱠᱚ ᱞᱟᱜᱟᱣ ᱠᱮᱫᱟ᱾ ᱟᱵᱚ ᱢᱟᱱᱣᱟ ᱫᱚ ᱟᱹᱨᱤᱪᱟᱹᱞᱤ ᱠᱚ ᱛᱚᱞᱟᱫ ᱵᱚᱱᱟ ᱟᱨ ᱚᱸᱰᱮ ᱵᱟᱠᱚ ᱛᱚᱞ ᱯᱩᱨᱟᱹᱣ ᱞᱮᱫ ᱛᱮ ᱚᱱᱟ ᱫᱚ ᱥᱟᱥᱟᱝ ᱵᱮᱰᱟ ᱨᱮ ᱯᱩᱨᱟᱹᱣ ᱮᱱᱟ᱾ ᱟᱨ ᱥᱟᱥᱟᱝ ᱵᱮᱰᱟ ᱨᱮ ᱢᱟᱱᱣᱟ ᱠᱚᱢ ᱵᱚ ᱛᱟᱦᱮᱸ ᱠᱟᱱᱛᱮ ᱪᱟᱢᱯᱟᱜᱟᱲ ᱨᱮ ᱢᱟᱱᱣᱟ ᱫᱚ ᱟᱹᱰᱤ ᱵᱚ ᱥᱟᱸᱜᱮᱭᱮᱱᱟ᱾ ᱚᱱᱟ ᱤᱭᱟᱹ ᱛᱮᱜᱮ ᱚᱸᱰᱮ ᱨᱟᱹᱭᱨᱤᱛ ᱠᱚ ᱚᱸᱰᱮ ᱠᱷᱚᱱ ᱜᱮᱠᱚ ᱛᱚᱞ ᱠᱮᱫᱟ᱾ ᱟᱨ ᱢᱟᱨᱟᱝ ᱴᱷᱟᱹᱠᱩᱨ ᱫᱚ ᱩᱱ ᱨᱮᱜᱮ ᱟᱵᱚ ᱫᱚᱭ ᱪᱷᱟᱹᱴᱭᱟᱹᱨ ᱠᱮᱫ ᱵᱚᱱᱟ᱾ ᱛᱤᱦᱤᱧ ᱠᱷᱚᱱ ᱫᱚ ᱱᱩᱠᱩ ᱫᱚ ᱪᱟᱹᱨ ᱪᱷᱩᱛ ᱠᱟᱹᱞᱤᱭᱟᱹ ᱥᱚᱱᱟ ᱥᱚᱱᱚᱛ ᱵᱤᱪᱟᱹᱨ ᱵᱚᱸᱜᱟ ᱢᱟᱱᱣᱟ᱾ ᱟᱵᱚᱣᱟᱜ ᱵᱤᱪᱟᱹᱨ ᱥᱚᱱᱚᱛ, ᱥᱚᱱᱚᱛ ᱢᱟᱱᱮ ᱫᱷᱚᱨᱚᱢ᱾ ᱟᱨ ᱟᱵᱚ ᱫᱚ ᱪᱟᱹᱨ ᱪᱷᱩᱛ ᱵᱷᱤᱛᱨᱤ ᱨᱮᱜᱮ ᱠᱚ ᱛᱚᱞ ᱛᱟᱞᱟ ᱠᱮᱫ ᱵᱚᱱᱟ᱾ ᱪᱟᱹᱨ ᱪᱷᱩᱛ ᱵᱷᱤᱛᱨᱤ ᱨᱮᱜᱮ ᱠᱚ ᱛᱚᱞ ᱛᱟᱞᱟ ᱠᱮᱫ ᱵᱚᱱᱟ᱾ ᱡᱟᱱᱟᱢ ᱪᱷᱩᱛ, ᱪᱷᱟᱹᱴᱭᱟᱹᱨ ᱪᱷᱩᱛ, ᱵᱟᱯᱞᱟ ᱪᱷᱩᱛ ᱟᱨ ᱢᱚᱨᱟ ᱪᱷᱩᱛ᱾ ᱯᱩᱱᱭᱟ ᱪᱷᱩᱛ ᱠᱚ ᱛᱚᱞ ᱛᱟᱞᱟᱣᱟᱫ ᱵᱚᱱᱟ ᱟᱨ ᱯᱩᱱᱭᱟ ᱪᱷᱩᱛ ᱱᱟᱯᱟᱭ ᱛᱮ ᱯᱟᱨᱚᱢ ᱞᱟᱹᱜᱤᱫ ᱠᱚ ᱵᱟᱛᱞᱟᱣᱟᱫ ᱵᱚᱱᱟ᱾ ᱟᱨ ᱯᱩᱱᱟᱱ ᱠᱮ ᱯᱩᱱᱩᱱ ᱪᱷᱩᱛ ᱢᱟᱨᱟᱝ ᱴᱷᱟᱹᱠᱩᱨᱟᱜ ᱢᱮᱱ ᱞᱮᱠᱟᱛᱮ ᱡᱮ ᱱᱚᱣᱟ ᱠᱚ ᱯᱩᱱᱩᱱ ᱪᱷᱩᱛ ᱫᱚ ᱫᱟᱜ ᱛᱮᱜᱮ ᱢᱮᱴᱟᱜᱼᱟ᱾ ᱡᱮᱞᱮᱠᱟ ᱱᱤᱢ ᱫᱟᱜ ᱢᱟᱹᱰᱤ, ᱡᱟᱱᱟᱢ ᱪᱷᱩᱛ ᱫᱚ ᱦᱚᱞᱚᱝ ᱫᱟᱜ ᱛᱮ, ᱟᱨ ᱪᱷᱟᱹᱴᱭᱟᱹᱨ ᱪᱷᱩᱛ ᱫᱚ ᱥᱟᱥᱟᱝ ᱫᱟᱜ ᱛᱮ, ᱟᱨ ᱵᱟᱯᱞᱟ ᱪᱷᱩᱛ ᱫᱚ ᱛᱟᱨᱣᱟᱲᱤ ᱫᱟᱜ ᱛᱮ, ᱟᱨ ᱜᱚᱡ ᱪᱷᱩᱛ ᱫᱚ ᱜᱩᱨᱤᱡ ᱫᱟᱜ ᱛᱮ ᱟᱨ ᱱᱟᱹᱭ ᱫᱟᱜ ᱛᱮ᱾ ᱢᱟᱨᱟᱝ ᱴᱷᱟᱹᱠᱩᱨ ᱱᱚᱜᱼᱚᱭ ᱱᱚᱝᱠᱟ ᱟᱵᱚ ᱫᱚᱭ ᱛᱚᱞ ᱛᱟᱞᱟᱣᱟᱫ ᱵᱚᱱ ᱛᱟᱦᱮᱱᱟ᱾ ᱱᱚᱣᱟ ᱠᱚᱫᱚ ᱢᱟᱱᱣᱟ ᱡᱚᱛᱚ ᱨᱚᱠᱚᱢ ᱦᱚᱲ ᱠᱚ ᱯᱟᱨᱚᱢ ᱫᱟᱲᱮᱭᱟᱜᱼᱟ᱾ ᱨᱮᱸᱜᱮᱡ ᱠᱤᱥᱟᱹᱬ ᱡᱚᱛᱚ ᱨᱚᱠᱚᱢ ᱦᱩᱫᱤᱥ ᱠᱟᱛᱮ ᱱᱚᱝᱠᱟ ᱟᱵᱚ ᱠᱚ ᱛᱚᱞ ᱛᱟᱞᱟᱣᱟᱫ ᱵᱚᱱᱟ᱾ ᱪᱷᱟᱹᱴᱭᱟᱹᱨ ᱪᱷᱩᱛ ᱨᱮ ᱥᱟᱥᱟᱝ ᱫᱟᱜ ᱱᱟᱭᱠᱮ ᱦᱟᱲᱟᱢᱮ ᱵᱚᱸᱜᱟᱭᱮᱫᱟ᱾ ᱟᱫᱚ ᱟᱯᱮ ᱥᱮᱫ ᱫᱚ ᱵᱚᱸᱜᱟᱭᱮᱫᱟ ᱥᱮ ᱵᱟᱭ ᱵᱚᱸᱜᱟᱭᱮᱫᱟ, ᱚᱦᱚᱧ ᱢᱮᱱ ᱠᱮᱭᱟ᱾ ᱡᱮᱞᱮᱠᱟ ᱪᱷᱟᱹᱴᱭᱟᱹᱨ ᱨᱮᱱᱟᱜ ᱨᱟᱹᱭᱨᱤᱛ ᱱᱟᱭᱠᱮ ᱦᱟᱲᱟᱢ ᱢᱤᱫᱴᱮᱱ ᱜᱤᱫᱽᱨᱟᱹ ᱨᱮ ᱢᱤᱫ ᱯᱷᱩᱲᱩᱜ ᱥᱩᱱᱩᱢ ᱟᱨ ᱢᱤᱫ ᱯᱷᱩᱲᱩᱜ ᱥᱟᱥᱟᱝ ᱡᱟᱹᱨᱩᱲᱟᱭᱟ᱾ ᱟᱫᱚ ᱢᱤᱫᱴᱤᱧ ᱢᱮᱱ ᱠᱮᱭᱟ, ᱢᱟᱹᱡᱷᱤ ᱠᱚ ᱯᱟᱨᱜᱟᱱᱟ ᱠᱚ ᱱᱚᱛᱮ ᱨᱮ ᱢᱮᱱᱟᱜ ᱛᱟᱵᱚᱱ ᱯᱮ᱾ ᱪᱷᱟᱹᱴᱭᱟᱹᱨ ᱨᱮ ᱱᱟᱭᱠᱮ ᱦᱟᱲᱟᱢ ᱢᱟᱹᱡᱷᱤ ᱛᱷᱟᱱ ᱨᱮ ᱵᱚᱸᱜᱟᱭᱮᱫ ᱛᱟᱵᱚ ᱜᱮᱭᱟ ᱥᱩᱱᱩᱢ ᱟᱨ ᱥᱟᱥᱟᱝ᱾ ᱞᱟᱹᱭ ᱯᱮ, ᱛᱷᱚᱲᱟ ᱞᱟᱦᱟ ᱥᱮᱫ ᱤᱧ ᱤᱫᱤᱭᱟ ᱠᱟᱛᱷᱟ᱾ ᱦᱩᱭᱩᱜ ᱠᱟᱱ ᱜᱮᱛᱟ ᱵᱚᱱᱟ? ᱦᱮᱸ? ᱫᱷᱚᱨᱚᱢ ᱟᱹᱨᱤ ᱠᱟᱱᱟ, ᱱᱚᱣᱟ ᱠᱚᱫᱚ ᱫᱷᱚᱨᱚᱢ ᱟᱹᱨᱤ ᱠᱟᱱᱟ᱾ ᱥᱤᱧ ᱧᱤᱫᱟᱹ ᱩᱯᱟᱹᱥ ᱢᱮ, ᱥᱮᱛᱟᱜ ᱟᱹᱭᱩᱵ ᱛᱤᱨᱟᱹᱥ ᱢᱮ, ᱵᱚᱸᱜᱟ ᱵᱩᱨᱩ ᱥᱟᱢᱟᱝ ᱨᱮᱫᱚ ᱯᱩᱡᱟᱹᱭ ᱯᱩᱨᱩᱪᱷᱩᱱ᱾ ᱯᱩᱡᱟᱹᱭ ᱯᱩᱨᱩᱪᱷᱩᱱ᱾ ᱥᱤᱧ ᱧᱤᱫᱟᱹ ᱩᱯᱟᱹᱥ ᱢᱮ, ᱥᱮᱛᱟᱜ ᱟᱹᱭᱩᱵ ᱛᱤᱨᱟᱹᱥ ᱢᱮ, ᱵᱚᱸᱜᱟ ᱵᱩᱨᱩ ᱥᱟᱢᱟᱝ ᱨᱮᱫᱚ ᱯᱩᱡᱟᱹᱭ ᱯᱩᱨᱩᱪᱷᱩᱱ᱾ ᱭᱟᱱᱤ ᱵᱚᱸᱜᱟ ᱵᱩᱨᱩ ᱫᱚ ᱡᱚᱡᱚᱢ ᱛᱮᱵᱚ ᱵᱚᱸᱜᱟᱭᱮᱫ ᱠᱚᱣᱟ, ᱡᱚᱡᱚᱢ ᱛᱤ ᱛᱮ, ᱟᱨ ᱜᱩᱡᱩᱜ ᱜᱩᱨᱩᱜ ᱨᱮᱫᱚ ᱞᱮᱸᱜᱟ ᱛᱤ ᱛᱮᱵᱚ ᱵᱮᱵᱚᱦᱟᱨ ᱮᱫᱟ᱾ ᱪᱮᱫᱟᱜ? ᱱᱚᱣᱟ ᱫᱚ ᱵᱚᱸᱜᱟ ᱛᱤ ᱠᱟᱱᱟ, ᱟᱨ ᱱᱚᱣᱟ ᱫᱚ ᱡᱮᱱᱟᱨᱮᱞ ᱛᱤ ᱠᱟᱱᱟ, ᱪᱷᱩᱛ ᱛᱤ ᱠᱟᱱᱟ᱾ ᱟᱫᱚ ᱜᱚᱡ ᱜᱩᱨ ᱦᱩᱭ ᱞᱮᱱᱠᱷᱟᱱ ᱱᱚᱣᱟ ᱛᱤ ᱫᱚ ᱠᱩᱞᱩᱯ ᱮᱱᱟ, ᱚᱱᱟ ᱤᱭᱟᱹᱛᱮ ᱞᱮᱸᱜᱟ ᱛᱤ ᱛᱮᱵᱚ ᱵᱮᱵᱚᱦᱟᱨ ᱮᱫᱟ᱾ ᱟᱨ ᱛᱤᱨᱮ ᱱᱟᱦᱟᱜ ᱵᱟᱞᱟ ᱥᱟᱠᱟ ᱨᱮᱱ ᱢᱮᱨᱚᱢ ᱠᱚ ᱢᱟᱜᱚᱜ ᱠᱟᱱᱟ ᱫᱚᱥᱟᱨ ᱦᱤᱞᱳᱜ, ᱟᱫᱚ ᱩᱱ ᱡᱚᱠᱷᱟᱱ ᱫᱚ ᱡᱚᱦᱟᱨ ᱵᱮᱣᱦᱟᱨ ᱫᱚ ᱡᱚᱡᱚᱢ ᱛᱤ ᱛᱮ ᱩᱪᱟᱹᱲᱚᱜ ᱠᱟᱱᱟ᱾ ᱠᱩᱴᱟᱹᱢ ᱢᱟᱱᱮ ᱦᱟᱯᱲᱟᱢ ᱠᱚ, ᱦᱮᱸ ᱠᱤ ᱵᱟᱝ? ᱦᱟᱯᱲᱟᱢ ᱠᱚᱜᱮ ᱛᱚᱵᱚ ᱠᱩᱴᱟᱹᱢ ᱟᱠᱚ ᱠᱟᱱᱟ᱾ ᱠᱩᱴᱟᱹᱢ ᱢᱟᱱᱮ ᱦᱟᱯᱲᱟᱢ ᱠᱚ, ᱟᱨ ᱢᱟᱜ ᱢᱟᱱᱮ ᱵᱚᱸᱜᱟ ᱵᱩᱨᱩ᱾ ᱵᱚᱸᱜᱟ ᱵᱩᱨᱩ ᱛᱷᱟᱱ ᱨᱮᱜᱮ ᱛᱚᱵᱚ ᱢᱟᱜ ᱮᱫᱟ᱾ ᱟᱫᱚ ᱩᱱᱠᱩ ᱡᱮ ᱢᱮᱨᱚᱢ ᱠᱚ ᱢᱟᱜᱚᱜ ᱠᱟᱱᱟ, ᱚᱸᱰᱮ ᱜᱮ ᱚᱱᱟ ᱪᱷᱩᱛ ᱫᱚ ᱨᱚᱯᱷᱟ ᱨᱩᱣᱟᱹᱲᱚᱜ ᱠᱟᱱᱟ᱾ ᱟᱨ ᱵᱟᱞᱟ ᱥᱟᱠᱟ ᱡᱚᱦᱟᱨ ᱵᱮᱣᱦᱟᱨ ᱦᱩᱭᱩᱜ ᱠᱟᱱᱟ, ᱩᱱ ᱡᱚᱠᱷᱟᱱ ᱫᱚ ᱞᱮᱸᱜᱟ ᱛᱤ ᱛᱮᱵᱚ ᱡᱚᱦᱟᱨ ᱮᱫᱟ? ᱵᱟᱝ᱾ ᱚᱸᱰᱮ ᱟᱭᱢᱟ ᱨᱚᱠᱚᱢ ᱡᱚᱦᱟᱨ ᱢᱮᱱᱟᱜᱼᱟ᱾ ᱟᱹᱨᱥᱤ ᱡᱚᱦᱟᱨ, ᱟᱲᱯᱟ ᱡᱚᱦᱟᱨ, ᱡᱚᱦᱟᱨ ᱠᱟᱹᱭ ᱨᱚᱠᱚᱢ ᱢᱮᱱᱟᱜᱼᱟ᱾ ᱵᱚᱸᱜᱟ ᱡᱚᱦᱟᱨ, ᱜᱟᱛᱮ ᱡᱚᱦᱟᱨ, ᱞᱟᱹᱴᱩ ᱡᱚᱦᱟᱨ, ᱠᱟᱹᱴᱤᱡ ᱡᱚᱦᱟᱨ, ᱢᱮᱱᱟᱜᱼᱟ ᱥᱮ ᱵᱟᱝ? ᱡᱮᱞᱮᱠᱟ ᱰᱚᱵᱚᱜ ᱡᱚᱦᱟᱨ ᱫᱚ ᱠᱟᱹᱴᱤᱡ ᱡᱚᱦᱟᱨ, ᱟᱛᱟᱝ ᱡᱚᱦᱟᱨ ᱫᱚ ᱞᱟᱹᱴᱩ ᱡᱚᱦᱟᱨ, ᱜᱟᱛᱮ ᱡᱚᱦᱟᱨ ᱫᱚ ᱥᱚᱢᱟᱱ ᱥᱚᱢᱟᱱ ᱠᱤᱱ, ᱟᱲᱯᱟ ᱡᱚᱦᱟᱨ ᱯᱮ ᱡᱚᱦᱟᱨ ᱵᱟᱲᱟᱭ ᱯᱮ ᱥᱮ ᱵᱟᱝ ᱟᱲᱯᱟ ᱠᱟᱛᱮ? ᱢᱟᱹᱡᱷᱤ ᱠᱚ? ᱦᱮᱸ, ᱚᱠᱚᱭ ᱥᱟᱶ? ᱦᱮᱸ, ᱟᱫᱚ ᱵᱟᱞᱟᱭᱟ ᱡᱚᱦᱟᱨ ᱫᱚ ᱟᱲᱯᱟ ᱡᱚᱦᱟᱨ ᱠᱚ ᱢᱮᱛᱟᱜᱼᱟ᱾ ᱨᱟᱯ ᱨᱟᱯᱟ ᱠᱟᱛᱮ ᱠᱚ ᱡᱚᱦᱟᱨᱟ ᱛᱚ᱾ ᱦᱮᱸ, ᱟᱨ ᱵᱟᱞᱟ ᱮᱨᱟ ᱥᱟᱶ ᱪᱮᱫ ᱞᱮᱠᱟᱢ ᱡᱚᱦᱟᱨᱟ? ᱟᱹᱨᱥᱤ ᱠᱟᱛᱮ᱾ ᱟᱫᱚ ᱚᱱᱟ ᱫᱚ ᱟᱹᱨᱥᱤ ᱡᱚᱦᱟᱨ ᱠᱚ ᱢᱮᱛᱟᱜᱼᱟ, ᱵᱟᱵᱟ ᱦᱚᱲ ᱥᱟᱶ ᱫᱚ ᱵᱟᱞᱟᱭᱟ ᱡᱚᱦᱟᱨ ᱠᱚ ᱢᱮᱛᱟᱜᱼᱟ, ᱟᱲᱯᱟ ᱡᱚᱦᱟᱨ ᱠᱚ ᱢᱮᱛᱟᱜᱼᱟ᱾ ᱟᱫᱚ ᱚᱱᱮ ᱟᱲᱯᱟ ᱡᱚᱦᱟᱨ ᱮᱱᱟᱭ, ᱟᱹᱨᱥᱤ ᱡᱚᱦᱟᱨ ᱮᱱᱟᱭ, ᱚᱱᱟ ᱜᱚᱡ ᱪᱷᱩᱛ ᱫᱚ ᱚᱸᱰᱮ ᱜᱮ ᱢᱮᱴᱟᱣ ᱮᱱᱟ, ᱞᱮᱸᱜᱟ ᱛᱤ ᱠᱷᱚᱱ ᱫᱚ ᱡᱚᱡᱚᱢ ᱛᱤ ᱛᱮ ᱩᱪᱟᱹᱲ ᱮᱱᱟ᱾ ᱟᱨ ᱢᱤᱫᱴᱮᱱ ᱠᱟᱛᱷᱟ, ᱥᱚᱢᱟᱡᱽ ᱨᱮᱱᱟᱜ ᱠᱟᱛᱷᱟ ᱠᱟᱱ ᱛᱟᱵᱚᱱᱟ᱾ ᱟᱪᱪᱷᱟ, ᱵᱟᱞᱟ ᱥᱟᱠᱟᱢ ᱨᱮ ᱢᱮᱨᱚᱢ ᱯᱮ ᱢᱟᱜ ᱠᱚᱜᱮᱭᱟ? ᱢᱟᱜ ᱠᱚᱜᱮᱭᱟ ᱯᱮ ᱵᱟᱝ? ᱯᱷᱟᱹᱲᱤ ᱠᱚ ᱦᱩᱭᱩᱜ ᱜᱮᱭᱟ? ᱦᱮᱸ? ᱟᱫᱚ ᱯᱷᱟᱹᱲᱤ ᱫᱚ ᱠᱩᱞ ᱟᱯᱮ ᱥᱮᱯᱮ ᱫᱚᱦᱚᱭᱟ? ᱦᱮᱸ? ᱫᱚᱦᱚ ᱦᱩᱭᱩᱜᱼᱟ ᱚᱱᱟ ᱫᱚ ᱵᱟᱝ? ᱯᱷᱟᱹᱲᱤ ᱫᱚᱯᱮ ᱫᱚᱦᱚᱭᱟ ᱟᱨ ᱵᱚᱦᱚᱜ? ᱵᱚᱦᱚᱜ ᱦᱚᱸᱯᱮ ᱫᱚᱦᱚᱭᱟ᱾ ᱟᱫᱚ ᱡᱚᱛᱚ ᱡᱮᱱᱟᱨᱮᱞ ᱜᱮ ᱥᱮ ᱪᱮᱫ ᱞᱮᱠᱟ? ᱟᱪᱪᱷᱟ, ᱦᱟᱱᱟ ᱱᱟᱠᱷᱟ ᱨᱮᱱ ᱡᱩᱫᱤ ᱦᱟᱹᱴᱤᱧ ᱜᱮ ᱠᱷᱟᱱ ᱩᱱᱤᱭᱟᱜ ᱫᱚᱯᱮ ᱯᱷᱟᱹᱲᱤᱭᱟ᱾ ᱴᱷᱤᱠ᱾ ᱟᱫᱚ ᱵᱟᱰᱟᱭᱟᱯᱮ ᱡᱮ ᱵᱟᱞᱟ ᱥᱟᱠᱟ ᱯᱮᱲᱟ ᱫᱚᱠᱚ ᱚᱠᱚᱭ ᱨᱮᱱ ᱠᱟᱱᱟ? ᱵᱟᱯᱮ ᱵᱟᱰᱟᱭᱟ? ᱟᱪᱪᱷᱟ, ᱵᱟᱞᱟ ᱥᱟᱠᱟ ᱯᱮᱲᱟ ᱯᱮ ᱵᱟᱰᱟᱭᱟ ᱚᱠᱚᱭ ᱨᱮᱱ? ᱵᱟᱞᱟ ᱥᱟᱠᱟ ᱯᱮᱲᱟ ᱫᱚᱠᱚ ᱢᱚᱬᱮ ᱦᱚᱲ ᱨᱮᱱ ᱠᱟᱱᱟ᱾ ᱚᱱᱟ ᱤᱭᱟᱹᱛᱮ ᱢᱚᱬᱮ ᱦᱚᱲ ᱠᱚ ᱵᱤᱫᱟᱹ ᱠᱚᱣᱟ, ᱜᱷᱟᱨᱚᱸᱡᱽ ᱫᱚ ᱵᱟᱭ ᱵᱤᱫᱟᱹ ᱠᱚᱣᱟ᱾ ᱜᱷᱟᱨᱚᱸᱡᱽ ᱡᱟᱦᱟᱸ ᱨᱮᱯᱮ ᱧᱮᱞ ᱟᱠᱟᱫ ᱠᱚᱣᱟ ᱵᱤᱫᱟᱹ ᱠᱚᱣᱟ? ᱢᱚᱬᱮ ᱦᱚᱲ ᱠᱚ ᱡᱟᱨᱣᱟᱜᱼᱟ, ᱢᱮᱨᱚᱢ ᱠᱚ ᱢᱟᱜ ᱠᱚᱣᱟ, ᱛᱚᱵᱮ ᱢᱚᱬᱮ ᱦᱚᱲ ᱠᱚ ᱵᱤᱫᱟᱹ ᱠᱚᱣᱟ᱾ ᱟᱫᱚ ᱢᱟᱹᱡᱷᱤ ᱯᱟᱨᱟᱱᱤᱠ ᱨᱮᱱ ᱯᱮᱲᱟ ᱠᱟᱱᱟ ᱠᱚ ᱵᱟᱞᱟ ᱥᱟᱠᱟ ᱯᱮᱲᱟ ᱫᱚ᱾ ᱟᱨ ᱱᱩᱭ ᱢᱟᱹᱡᱷᱤ ᱫᱚ ᱵᱚᱦᱚᱜ ᱛᱮ ᱫᱚᱦᱚ ᱠᱮᱫᱟ᱾ ᱟᱪᱪᱷᱟ, ᱪᱟᱣᱞᱮ ᱯᱮ ᱥᱚᱝ ᱜᱮᱛᱟ ᱠᱚᱣᱟ, ᱢᱤᱫ ᱥᱩᱞᱤ ᱠᱚ ᱟᱹᱜᱩᱭ, ᱛᱤᱱᱟᱹᱜ ᱯᱮ ᱦᱟᱛᱟᱣ ᱛᱟᱠᱚᱣᱟ? 10 ᱯᱟᱹᱭ᱾ ᱠᱷᱟᱹᱡᱟᱹᱲᱤ 10 ᱯᱟᱹᱭ᱾ ᱟᱨ 10 ᱫᱚ ᱯᱟᱹᱭ ᱫᱚ ᱚᱠᱚᱭ ᱞᱟᱹᱜᱤᱫ ᱯᱮ ᱥᱟᱨᱮᱡ ᱠᱮᱫᱟ? ᱢᱤᱫ ᱥᱩᱞᱤ ᱟᱹᱜᱩ ᱟᱠᱟᱫᱟ ᱛᱚ᱾ 10 ᱯᱟᱹᱭ ᱟᱯᱮ ᱯᱮ ᱦᱟᱛᱟᱣ ᱠᱮᱫᱟ, 10 ᱯᱟᱹᱭ ᱚᱠᱚᱭ ᱞᱟᱹᱜᱤᱫ ᱯᱮ ᱥᱟᱨᱮᱡ ᱠᱮᱫᱟ? ᱦᱮᱸ, ᱠᱩᱞ ᱨᱩᱣᱟᱹᱲ ᱫᱚ ᱦᱟᱹᱱᱤ ᱢᱟᱹᱡᱷᱤ ᱞᱟᱹᱜᱤᱫ᱾ ᱟᱫᱚ ᱜᱷᱟᱨᱚᱸᱡᱽ ᱮ ᱨᱟᱺᱰᱤ ᱠᱟᱱᱟ᱾ ᱡᱟᱦᱟᱸ ᱨᱮᱯᱮ ᱧᱮᱞ ᱟᱠᱟᱫ ᱠᱚᱣᱟ ᱢᱟᱹᱡᱷᱤ ᱠᱚ ᱨᱟᱺᱰᱤᱜ ᱠᱟᱱᱟ? ᱟᱫᱚ ᱢᱟᱹᱡᱷᱤ ᱦᱚᱸ ᱟᱯᱮ ᱫᱚᱯᱮ ᱨᱟᱺᱰᱤᱭᱮᱫ ᱠᱚᱣᱟ᱾ ᱚᱱᱟ ᱯᱷᱟᱹᱲᱤ ᱫᱚ ᱦᱟᱹᱱᱤ ᱢᱟᱹᱡᱷᱤᱭᱟᱜ ᱠᱟᱱᱟ, ᱚᱱᱟ 10 ᱯᱟᱹᱭ ᱪᱟᱣᱞᱮ ᱫᱚ ᱦᱟᱹᱱᱤ ᱢᱟᱹᱡᱷᱤᱭᱟᱜ ᱠᱟᱱᱟ, ᱚᱱᱟ 5 ᱯᱟᱹᱭ ᱠᱷᱟᱹᱡᱟᱹᱲᱤ ᱦᱚᱸ ᱦᱟᱹᱱᱤ ᱢᱟᱹᱡᱷᱤᱭᱟᱜ ᱠᱟᱱᱟ᱾ ᱱᱩᱭ ᱢᱟᱹᱡᱷᱤ ᱫᱚ ᱡᱚᱛᱚ ᱫᱚ ᱵᱟᱭ ᱡᱚᱢᱟ᱾ ᱚᱸᱰᱮ ᱟᱹᱰᱤ ᱢᱟᱨᱟᱝ ᱵᱷᱩᱞ ᱦᱩᱭᱩᱜ ᱠᱟᱱᱟ᱾ ᱢᱟᱹᱡᱷᱤ ᱫᱚ ᱚᱠᱚᱭ ᱦᱚᱸ ᱵᱟᱠᱚ ᱨᱟᱺᱰᱤᱭᱟ, ᱜᱷᱟᱨᱚᱸᱡᱽ ᱠᱚ ᱨᱟᱺᱰᱤᱭᱟ᱾ ᱩᱱᱤ ᱫᱚᱭ ᱤᱫᱤ ᱠᱮᱫᱟ, ᱮᱠᱮᱱ ᱦᱚᱲᱢᱚᱭ ᱤᱫᱤ ᱠᱮᱫᱟ, ᱛᱟᱦᱚᱞᱮ ᱩᱱᱤ ᱫᱚ ᱪᱮᱫ ᱮ ᱢᱟᱱᱟᱣᱮᱭᱟ? ᱯᱷᱟᱹᱲᱤ ᱦᱚᱸᱢ ᱫᱚᱦᱚ ᱠᱮᱫ ᱛᱟᱭᱟ, ᱵᱚᱦᱚᱜ ᱦᱚᱸᱢ ᱫᱚᱦᱚ ᱠᱮᱫ ᱛᱟᱭᱟ, ᱩᱱᱤ ᱪᱮᱫ ᱮᱢᱟᱭ ᱩᱱᱤ ᱢᱟᱹᱡᱷᱤ? ᱩᱱᱤ ᱢᱟᱹᱡᱷᱤ ᱩᱱᱤ ᱜᱷᱟᱨᱚᱸᱡᱽ ᱚᱸᱰᱮ ᱮᱢᱚᱜ ᱦᱩᱭᱩᱜ ᱛᱟᱭᱟ ᱛᱚ᱾ 10 ᱯᱟᱹᱭ ᱪᱟᱣᱞᱮᱭ ᱮᱢᱟᱭᱟ, ᱯᱷᱟᱹᱲᱤᱭ ᱮᱢᱟᱭᱟ, ᱩᱱᱤ ᱢᱟᱹᱡᱷᱤᱭᱟᱜ ᱠᱟᱱᱟ ᱯᱷᱟᱹᱲᱤ ᱫᱚ, ᱱᱩᱭ ᱢᱟᱹᱡᱷᱤᱭᱟᱜ ᱫᱚ ᱵᱚᱦᱚᱜ ᱠᱟᱱᱟ᱾ ᱟᱫᱚ ᱱᱚᱜᱼᱚᱭ ᱱᱚᱝᱠᱟ ᱢᱟᱹᱡᱷᱤ ᱠᱚ ᱯᱟᱨᱟᱱᱤᱠ ᱠᱚ ᱪᱟᱞᱟᱣ ᱵᱟᱱᱟᱣ, ᱪᱟᱞᱟᱣ ᱵᱟᱱᱟᱣ ᱛᱮ ᱠᱤᱪᱷᱩ ᱛᱟᱹᱯᱩᱜ ᱟᱠᱟᱱ ᱛᱟᱵᱚᱱᱟ᱾ ᱟᱫᱚ ᱱᱚᱣᱟ ᱛᱟᱹᱯᱩᱜ ᱠᱚᱫᱚ ᱥᱩᱫᱷᱟᱹᱨ ᱛᱟᱵᱚᱱ ᱯᱮ, ᱦᱩᱫᱤᱥ ᱯᱮ᱾ ᱱᱚᱣᱟ ᱫᱚ ᱢᱟᱹᱡᱷᱤ ᱯᱟᱨᱟᱱᱤᱠᱟᱜ ᱯᱮᱲᱟ ᱠᱟᱱᱟ ᱠᱚ, ᱵᱟᱞᱟ ᱥᱟᱠᱟ ᱯᱮᱲᱟ ᱫᱚ ᱢᱟᱹᱡᱷᱤ ᱯᱟᱨᱟᱱᱤᱠ ᱨᱮᱱ ᱠᱟᱱᱟ ᱠᱚ᱾ ᱟᱨ ᱯᱷᱟᱹᱲᱤᱭ ᱠᱩᱞ ᱠᱮᱫᱟ, ᱱᱩᱭ ᱢᱟᱹᱡᱷᱤᱭ ᱠᱩᱞ ᱠᱟᱫᱟ, ᱩᱱᱤ ᱜᱷᱟᱨᱚᱸᱡᱽ ᱫᱚ ᱵᱟᱭ ᱠᱩᱞ ᱠᱟᱫᱟ᱾ ᱜᱷᱟᱨᱚᱸᱡᱽ ᱫᱚ ᱪᱮᱫ ᱦᱚᱸ ᱵᱟᱭ ᱠᱩᱞᱟ᱾ ᱱᱚᱰᱮ ᱠᱚ ᱯᱷᱟᱹᱲᱤ ᱠᱚᱜᱮᱭᱟ, ᱟᱫᱚ ᱜᱷᱟᱨᱚᱸᱡᱽ ᱫᱚᱭ ᱢᱮᱱᱟ, "ᱱᱚᱣᱟ ᱫᱚ ᱱᱩᱭ ᱯᱮᱲᱟ ᱮᱢᱟᱭ ᱢᱮ", ᱱᱚᱣᱟ ᱫᱚ ᱟᱡ ᱨᱮᱱ ᱢᱟᱹᱡᱷᱤᱭ ᱵᱩᱡᱷᱟᱹᱣ ᱮᱭᱟ᱾ ᱯᱷᱟᱹᱲᱤ ᱠᱚᱜᱮᱭᱟ ᱠᱚ, ᱯᱷᱟᱹᱲᱤ ᱠᱟᱛᱮ ᱟᱨᱦᱚᱸ ᱰᱟᱹᱞᱤᱡ ᱨᱮᱠᱚ ᱥᱟᱡᱟᱣ ᱨᱩᱣᱟᱹᱲᱟ᱾ ᱟᱨ ᱡᱩᱫᱤ ᱵᱟᱢ ᱥᱟᱡᱟᱣ ᱫᱟᱲᱮᱭᱟᱜ ᱠᱷᱟᱱ, ᱦᱤᱲᱤᱧ ᱠᱷᱟᱱᱮᱢ, ᱟᱢ ᱫᱚ ᱯᱷᱟᱹᱲᱤ ᱜᱮ ᱟᱞᱚᱢ ᱯᱷᱟᱹᱲᱤᱭ ᱛᱟᱢᱟ, ᱩᱱᱤ ᱜᱮ ᱱᱟᱦᱟᱜ ᱟᱡᱛᱮ ᱯᱷᱟᱹᱲᱤ ᱠᱟᱛᱮᱭ ᱮᱢᱟᱭᱟ᱾ ᱟᱫᱚ ᱱᱚᱝᱠᱟ ᱠᱚᱭᱮᱠᱴᱤ ᱡᱤᱱᱤᱥ ᱵᱷᱩᱞᱩᱜ ᱠᱟᱱ ᱛᱟᱵᱚᱱᱟ᱾ ᱟᱯᱮ ᱦᱚᱸ ᱦᱩᱫᱤᱥ ᱯᱮ, ᱢᱟᱹᱡᱷᱤ ᱯᱟᱨᱟᱱᱤᱠ ᱫᱚ ᱵᱟᱠᱚ ᱨᱟᱺᱰᱤᱜ ᱠᱟᱱᱟ, ᱵᱟᱞᱟ ᱥᱟᱠᱟ ᱯᱮᱲᱟ ᱫᱚᱠᱚ ᱢᱟᱹᱡᱷᱤ ᱯᱟᱨᱟᱱᱤᱠ ᱨᱮᱱ ᱠᱟᱱᱟ᱾ ᱜᱷᱟᱨᱚᱸᱡᱽ ᱫᱚ ᱵᱟᱭ ᱵᱤᱫᱟᱹᱭᱮᱫ ᱠᱚᱣᱟ, ᱢᱟᱹᱡᱷᱤ ᱯᱟᱨᱟᱱᱤᱠᱮ ᱵᱤᱫᱟᱹᱭᱮᱫ ᱠᱚᱣᱟ᱾